ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ, ᱟᱥᱟᱭᱮᱫᱟᱹᱧ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱟᱨ ᱢᱤᱫᱴᱮᱱ ᱱᱤᱭᱩ ᱵᱞᱚᱜ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱱᱚᱰᱮ ᱪᱷᱳᱴᱟ ᱢᱳᱴᱟ ᱵᱤᱴᱤᱭᱟᱜ ᱵᱟᱨᱛᱷᱰᱮ ᱞᱮ ᱢᱟᱱᱟᱣᱮᱫ ᱠᱟᱱ ᱛᱟᱭᱟ᱾ ᱟᱨ ᱨᱩᱣᱟᱹᱜ ᱠᱟᱱᱟᱭ, ᱚᱱᱟᱛᱮ ᱟᱹᱰᱤ ᱢᱚᱡᱽ ᱫᱚ ᱵᱟᱞᱮ ᱢᱟᱱᱟᱣᱮᱫ ᱠᱟᱱ ᱛᱟᱭᱟ᱾ ᱜᱟᱛᱮ ᱠᱚ, ᱪᱚᱞᱚ ᱛᱚᱵᱮ᱾ ᱟᱨ ᱚᱸᱰᱮ ᱞᱟᱲᱟᱜ ᱠᱟᱱ, ᱚᱱᱟ ᱫᱚ ᱤᱭᱟᱹ ᱞᱟᱜᱟᱣ ᱦᱩᱭᱩᱜᱼᱟ᱾ मम्मी, मेरा मोबाइल इधर चलो। हाँ, हाँ, इधर कर रहे हैं। तुम्हारा मोबाइल से फोटो खींचो, आईफोन से। तुम तो फोन चले। ᱦᱤᱡᱩᱜ ᱠᱟᱱᱟ ᱠᱤᱱ? ᱦᱤᱡᱩᱜ ᱠᱟᱱᱟ ᱠᱤᱱ᱾ ᱚᱠᱚᱭ? ᱠᱤᱱ ᱵᱟᱨᱭᱟ ᱯᱮᱲᱟ ᱦᱚᱲ᱾ ᱦᱮᱸ᱾ ᱫᱮᱱ ᱤᱭᱟᱹ ᱴᱷᱤᱠ ᱠᱟᱜ ᱢᱮ ᱛᱚᱵᱮ, ᱟᱹᱜᱩ ᱴᱷᱤᱠ ᱥᱟᱯᱲᱟᱣ ᱴᱷᱤᱠ ᱠᱟᱜ ᱢᱮ᱾ ᱪᱮᱫ ᱪᱤᱠᱟᱹᱜᱼᱟ ᱱᱩᱭ ᱢᱟ? ᱮ ᱵᱟᱠᱷᱟᱱ ᱱᱩᱭ ᱫᱚ᱾ ᱵᱤᱴᱤ, ᱠᱟᱡᱟᱠ ᱤᱧ ᱧᱮᱞᱮᱫ ᱠᱟᱱᱟ᱾ ᱟᱭᱢᱟ ᱛᱚ ᱦᱩᱭᱱᱟ᱾ ᱡᱚᱛᱚ ᱤᱭᱩᱴᱤᱭᱩᱵ ᱨᱮᱯᱮ ᱪᱟᱞᱟᱜᱼᱟ᱾ ᱟᱭᱢᱟ ᱛᱚ ᱦᱩᱭᱱᱟ᱾ ᱟᱭᱢᱟ ᱰᱷᱮᱨ᱾ ᱟᱫᱚ ᱪᱮᱫ? जला है। ᱛᱮᱦᱮᱧ ᱫᱚ ᱵᱤᱴᱤᱭᱟᱜ ᱵᱟᱨᱛᱷᱰᱮ ᱞᱮ ᱢᱟᱱᱟᱣᱮᱫ ᱠᱟᱱ ᱛᱟᱭᱟ᱾ ᱟᱨ ᱩᱱᱠᱩ ᱦᱮᱡ ᱵᱟᱲᱟ ᱠᱟᱱᱟ ᱠᱚ, ᱤᱧ ᱥᱟᱹᱧᱡᱽᱞᱟᱹ ᱵᱟ, ᱤᱧ ᱥᱟᱹᱧᱡᱽᱞᱟᱹ ᱜᱚ, ᱟᱨ ᱱᱚᱸᱰᱮ ᱤᱧ ᱢᱟᱹᱡᱽᱞᱟᱹ ᱜᱚ, ᱟᱨ ᱱᱚᱸᱰᱮ ᱤᱧ ᱢᱟᱹᱡᱽᱞᱟᱹ ᱵᱟ, ᱟᱨ ᱱᱚᱸᱰᱮ ᱤᱧ ᱵᱚᱭᱦᱟ ᱛᱟᱠᱚ ᱠᱟᱱᱟ ᱠᱚ᱾ ᱱᱚᱸᱰᱮ ᱤᱧ ᱦᱚᱯᱚᱱ ᱫᱮ ᱢᱟᱨᱟᱝ ᱫᱤᱫᱤ, ᱟᱨ ᱦᱟᱸᱰᱮ ᱤᱧ ᱜᱚᱜᱚ᱾ ᱱᱤᱭᱟᱹ ᱦᱚᱯᱚᱱ ᱫᱤᱫᱤ᱾ ᱦᱮᱸ, ᱟᱨ ᱵᱤᱴᱤ ᱦᱚᱸ ᱮᱢ ᱠᱟᱫᱟ, ᱦᱮᱸ᱾ ᱦᱟᱭ ᱠᱚᱨᱚ ᱛᱚ᱾ Happy birthday to you. ᱮᱦᱚᱵ ᱠᱮᱫᱟ᱾ Happy birthday. Happy birthday to you. Happy birthday to you, ᱵᱤᱴᱤ ᱛᱟ᱾ ᱵᱤᱴᱤ ᱠᱟ ᱦᱮᱯᱤ ᱵᱟᱨᱛᱷᱰᱮ᱾ ᱵᱟᱭᱞᱩᱱ ᱫᱚ ᱚᱠᱟ ᱪᱟᱵᱟ ᱠᱮᱫᱟ, ᱵᱟᱭᱞᱩᱱ? ᱯᱚᱥᱟᱜ ᱠᱮᱫᱟ ᱟᱫᱚ ᱢᱟ᱾ ᱢᱟ᱾ ᱯᱚᱥᱟᱜ ᱠᱮᱫᱟᱭ᱾ ᱞᱟᱦᱟᱨᱮ ᱩᱰᱩᱝ ᱠᱟᱜ ᱠᱷᱟᱡ ᱫᱚ ᱦᱟᱝ᱾ ᱦᱮᱸ᱾ ᱮᱱᱟᱝ ᱠᱷᱚᱡ ᱪᱷᱟᱴᱯᱟᱴ ᱵᱟᱲᱟᱭᱟ᱾ ᱪᱮᱫ? ᱵᱟᱨᱛᱷᱰᱮ ᱛᱟᱦᱞᱮ, ᱵᱟᱨᱛᱷᱰᱮ᱾ ᱯᱟᱛᱲᱟ ᱠᱩᱞᱤ ᱠᱩᱞᱤ ᱛᱮ ᱢᱮᱛᱟ ᱠᱤᱱ ᱢᱮ ᱦᱤᱡᱩᱜ ᱠᱤᱱ᱾ आजा। पापा के पास। ᱯᱚᱭᱥᱟ ᱛᱤᱱᱟᱹᱜ ᱢᱮᱱᱟᱜᱼᱟ? ᱥᱟᱱᱟᱢ ᱨᱮᱱ ᱵᱟᱵᱟ ᱤᱥᱚᱨ ᱥᱟᱨᱦᱟᱣ ᱢᱮᱭᱟᱞᱮ᱾ ᱱᱤᱭᱟᱹ ᱵᱚᱪᱷᱚᱨ ᱨᱮᱭᱟᱜ ᱱᱚᱣᱟ 2022 ᱟᱢᱟᱜ ᱫᱟᱭᱟ ᱛᱮ ᱥᱟᱨᱦᱟᱣ ᱢᱮᱭᱟ᱾ ᱤᱧ ᱟᱥᱚᱠᱟᱭᱛᱮ ᱢᱚᱡᱽ ᱜᱮ ᱢᱮᱱᱟᱜ ᱞᱮᱭᱟ᱾ ᱟᱨ ᱤᱧ ᱱᱟᱯᱟᱭ ᱜᱮ ᱢᱮᱱᱟᱜ ᱞᱮᱭᱟ᱾ ᱢᱩᱥᱠᱤᱞ ᱛᱮᱫ ᱜᱮ ᱱᱚᱣᱟ ᱫᱟᱭᱟ ᱛᱮ ᱱᱚᱰᱮ ᱛᱤᱸᱜᱩ ᱠᱟᱱᱟ ᱢᱮᱱᱛᱮ᱾ ᱦᱮᱞᱳ᱾ ᱵᱟᱵᱟ ᱜᱚᱜᱚ ᱢᱟᱢᱟ ᱥᱟᱨᱦᱟᱣ ᱢᱮᱭᱟ᱾ ᱦᱮᱸ, ᱚᱱᱟ ᱯᱟᱛᱲᱟ ᱠᱩᱲᱤ ᱠᱚ ᱢᱮᱱᱟᱜᱼᱟ ᱧᱩᱛᱩᱢ᱾ ᱦᱮᱸ᱾ ᱮᱭ ᱯᱨᱤ, ᱤᱧ ᱯᱷᱳᱴᱳ ᱢᱮᱭᱟ, ᱦᱳᱭ᱾ ᱱᱚᱛᱮ ᱠᱚᱭᱚᱜ ᱢᱮ᱾ ᱮᱭ! ᱱᱚᱛᱮ᱾ ᱱᱩᱭ ᱵᱷᱤᱰᱤᱭᱳᱧ ᱵᱟᱲᱟᱭᱮᱫᱟ ᱱᱚᱰᱮ, ᱰᱟᱞᱟ ᱦᱳᱭ, ᱥᱟᱹᱨᱤ ᱜᱮ᱾ ᱱᱚᱛᱮ, ᱱᱚᱜᱼᱚᱭ, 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 ᱫᱮᱠᱷᱚ, ᱫᱮᱠᱷᱚ, ᱟᱸᱠᱷ ᱫᱮᱠᱷᱚ, ᱱᱚᱜᱼᱚᱭ, ᱱᱚᱜᱼᱚᱭ ᱵᱤᱴᱤ, ᱟᱨ ᱵᱤᱴᱤ, ᱦᱳᱭ᱾ ᱩᱱᱤ ᱧᱮᱞ ᱠᱮᱫᱟ, ᱠᱚᱭᱚᱜ ᱵᱟᱭ ᱠᱚᱭᱚᱜ᱾ ᱦᱳᱭ, ᱫᱮᱠᱷᱚ᱾ ᱵᱟᱭ ᱠᱚᱭᱚᱜ᱾ ᱦᱳᱭ᱾ ᱵᱟᱭ ᱠᱚᱭᱚᱜᱟ᱾ ᱩᱱᱤ ᱵᱚᱞᱮ ᱮᱦᱚᱵ ᱞᱮᱠᱟ᱾ ᱮᱭ, 9, 10, ᱴᱳᱯᱤ ᱴᱷᱤᱠ ᱥᱮ ᱞᱟᱜᱟᱣ᱾ ᱵᱟᱹᱵᱩ, ᱟᱣ, ᱞᱟᱜᱟᱣ ᱫᱟᱹᱧ᱾ ᱯᱷᱳᱴᱳᱭ ᱢᱮ, ᱢᱟᱹᱥᱤ ᱛᱟᱹᱠᱤᱱ᱾ ᱵᱷᱤᱰᱤᱭᱳᱧ ᱵᱮᱱᱟᱣ ᱫᱟ, ᱱᱚᱣᱟ ᱫᱚ ᱪᱮᱱᱮᱞ ᱦᱮᱱᱟᱜ ᱛᱟᱭᱟ, ᱚᱱᱟ ᱫᱚ ᱤᱭᱩᱴᱤᱭᱩᱵᱽ ᱪᱮᱱᱮᱞ᱾ ᱡᱚᱛᱚ ᱦᱚᱲ ᱤᱱᱟᱹ ᱠᱷᱟᱡ ᱱᱚᱣᱟ ᱨᱮᱯᱮ ᱠᱮᱪ ᱛᱟᱦᱮᱱᱟ, ᱡᱟᱦᱟᱸ ᱛᱤᱥ ᱛᱤᱥ ᱟᱵᱟᱨ᱾ इधर आ। Thank you बोलो, हाँ। या, इधर आ, टोपी लगा लो, हाँ। शुरू करेंगे प्रोग्राम। हाँ। Thank you बोला। लो, टोपी पहन। भैया नहीं, बिट्टी काटेगी। Wow, very good. नहीं काट लिए। ᱢᱟ ᱛᱚᱵᱮ ᱵᱤᱴᱤ ᱫᱚ ᱛᱤᱱ ᱢᱤᱫ ᱵᱚᱪᱷᱚᱨᱮ ᱦᱩᱭᱩᱜ ᱠᱟᱱᱟ᱾ बोले ना, नहीं काट लिए। नहीं काट लिए। हाँ, काटेगी, देखो ना। नहीं काटेगी। ᱢᱟ ᱵᱤᱴᱤ᱾ ᱛᱤ ᱢᱮ इसको काटो, चलो। इसको काटना है। इसको काटना है। ᱢᱟ, ᱩᱱᱤ ᱨᱟᱜ ᱫᱟᱭ᱾ Happy birthday to you. Happy birthday to you. Happy birthday. Happy birthday to you. Happy birthday. ᱛᱟᱦᱮᱸ ᱪᱤᱠᱟᱹ ᱴᱚᱯᱤ ᱫᱚ ᱟᱹᱲᱤᱥᱚᱜ ᱠᱟᱱᱟᱭ᱾ Happy birthday. Happy birthday. God bless you, ᱵᱤᱴᱤ᱾ Happy birthday, ᱵᱤᱴᱤ᱾ Happy birthday. ᱦᱮᱸ ᱢᱟ, ᱢᱤᱫ ᱵᱚᱪᱷᱚᱨᱮᱢ ᱦᱩᱭᱱᱟ᱾ ᱮᱠᱫᱚᱢ᱾ ᱪᱟᱞᱟᱣᱮᱱ 27᱾ ᱨᱟᱜ ᱠᱮᱫᱟ, ᱟᱹᱰᱤ ᱢᱚᱡᱽ ᱛᱷᱤᱨ ᱠᱟᱱ ᱛᱟᱦᱮᱱᱟ᱾ ᱦᱮᱸ᱾ ᱚᱱᱮ ᱢᱚᱡᱽ ᱵᱟᱭ ᱟᱹᱭᱠᱟᱹᱣ ᱫᱟ ᱛᱚ, ᱚᱥᱩᱠ᱾ ᱰᱩᱵᱟᱹ ᱧᱚᱜ ᱠᱟᱱ ᱛᱮ᱾ ᱚᱥᱩᱠ ᱠᱟᱱᱟ᱾ ᱱᱚᱣᱟ ᱫᱚ ᱛᱟᱦᱮᱸ ᱦᱚᱪᱚ ᱜᱮ᱾ ᱱᱚᱣᱟ ᱫᱚ ᱛᱟᱦᱮᱸ ᱦᱚᱪᱚ ᱜᱮ᱾ ᱦᱮᱸ, ᱤᱭᱟᱹᱭᱮᱱᱟ᱾ ᱵᱤᱴᱤ᱾ ᱢᱚᱥᱤ ᱜᱤᱯᱷᱴ ᱮᱢᱟᱭ ᱠᱟᱱᱟ᱾ ᱨᱟᱜ ᱮᱫ ᱠᱟᱱᱟᱭ ᱵᱤᱴᱤ ᱢᱟ᱾ ᱦᱮᱸ, ᱵᱟᱝ, ᱵᱟᱝ, ᱵᱟᱝ᱾ ᱵᱟᱠᱚ ᱨᱟᱜᱟ᱾ ᱦᱟᱞᱮ, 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 ᱢᱟ, ᱟᱪᱪᱷᱟ, ᱢᱟ, ᱢᱟ, ᱟᱪᱪᱷᱟ᱾ ᱦᱮᱸ, ᱴᱷᱤᱠ ᱜᱮᱭᱟ᱾ ᱦᱮᱸ, ᱵᱟᱠᱚ ᱨᱟᱜᱟ, ᱵᱟᱠᱚ ᱨᱟᱜᱟ᱾ ᱦᱮᱸ, ᱵᱟ᱾ ᱦᱮᱸ, ᱪᱚᱞᱚ, ᱪᱚᱞᱚ᱾ ᱦᱮᱸ, ᱵᱟ᱾ ᱫᱩᱲᱩᱵ ᱢᱮ, ᱫᱩᱲᱩᱵ᱾ ᱟᱨᱦᱚᱸ ᱯᱞᱮᱴ ᱟᱹᱜᱩᱭ ᱢᱮ, ᱦᱩᱭᱩᱜ ᱠᱟᱱᱟ? ᱦᱟᱱᱮ ᱚᱸᱰᱮ, ᱚᱱᱮ ᱚᱸᱰᱮ ᱦᱮᱱᱟᱜᱼᱟ, ᱚᱱᱟ ᱪᱚᱴ ᱨᱮ᱾ ᱦᱟᱱᱟᱴᱟᱜ ᱨᱮ, ᱦᱮᱸ᱾ ᱱᱚᱣᱟ ᱤᱫᱤ ᱞᱟᱦᱟ ᱠᱚ ᱦᱩᱭᱩᱜᱼᱟ᱾ ᱱᱚᱣᱟ ᱵᱟᱹᱞᱤᱧ ᱢᱮᱱᱟ᱾